ᱥᱟᱱᱟᱢ ᱠᱚ ᱡᱚᱦᱟᱨ ᱟᱨ ᱟᱯᱮ ᱯᱮ ᱧᱮᱞᱮᱫ ᱛᱟᱵᱚᱱᱟ ᱠᱷᱮᱨᱣᱟᱞ ᱟᱲᱟᱝ ᱱᱤᱭᱩᱡᱽ ᱪᱮᱱᱮᱞ᱾ ᱞᱚᱠᱰᱟᱣᱩᱱ ᱨᱮᱭᱟᱜ ᱢᱩᱦᱤᱢ ᱚᱠᱛᱚ ᱨᱮ ᱟᱹᱰᱤ ᱟᱹᱰᱤ ᱫᱩᱠ ᱥᱟᱞᱟᱜ ᱢᱤᱫ ᱫᱩᱠᱷᱟᱹᱞᱤᱭᱟᱹ ᱠᱷᱚᱵᱚᱨ ᱛᱩᱢᱟᱹᱞ ᱠᱟᱛᱮ ᱞᱮ ᱥᱮᱴᱮᱨ ᱟᱠᱟᱱᱟ᱾ ᱡᱮᱛᱮ ᱠᱚ ᱧᱮᱞ ᱛᱟᱵᱚᱱ ᱯᱮ ᱟᱨ ᱡᱮᱛᱮ ᱠᱚ ᱧᱮᱞ ᱦᱚᱪᱚ ᱠᱚ ᱛᱟᱵᱚᱱ ᱯᱮ, ᱪᱮᱫᱟᱜ ᱪᱮ ᱱᱚᱣᱟ ᱨᱤᱯᱳᱨᱴᱤᱝ ᱵᱷᱤᱰᱤᱭᱳ ᱨᱮ ᱟᱯᱮ ᱠᱚ ᱞᱟᱹᱜᱤᱫ ᱛᱮ ᱢᱤᱫ ᱞᱟᱹᱠᱛᱤᱭᱟᱱ ᱢᱮᱥᱮᱡᱽ ᱛᱟᱦᱮᱱ ᱠᱟᱱᱟ᱾ ᱛᱚ ᱪᱚᱞᱚ ᱚᱱᱟ ᱠᱷᱚᱵᱚᱨ ᱥᱮᱱ ᱜᱮᱵᱚᱱ ᱢᱚᱦᱰᱟ ᱞᱮᱱ ᱜᱮ᱾ ᱥᱩᱵᱩᱫᱤᱭᱟᱹ ᱵᱚᱭᱦᱟ ᱢᱤᱥᱤ ᱠᱚ, ᱟᱞᱮᱭᱤᱡ ᱰᱚᱜᱚᱨᱤᱭᱟᱹ ᱵᱟᱹᱵᱩ ᱩᱫᱚᱭ ᱴᱩᱰᱩᱣᱟᱜ ᱫᱟᱨᱟᱭ ᱛᱮ ᱵᱟᱰᱟᱭ ᱧᱟᱢ ᱟᱠᱟᱱᱟ ᱡᱮ ᱪᱟᱞᱟᱣᱮᱱ 27 ᱢᱮ, ᱢᱮᱱᱮᱫ 27 ᱡᱷᱮᱸᱴ ᱥᱟᱹᱜᱩᱱ ᱢᱟᱦᱟ ᱫᱤᱱ ᱦᱤᱞᱳᱜ ᱧᱤᱫᱟᱹ 7 ᱴᱟᱲᱟᱝ ᱚᱠᱛᱚ 14 ᱩᱢᱮᱨᱟᱱ ᱢᱤᱫ ᱛᱤᱨᱞᱟᱹ ᱦᱚᱯᱚᱱ ᱥᱮᱨᱢᱟ ᱡᱟᱹᱲᱤ ᱪᱮᱴᱮᱞ ᱥᱮᱸᱜᱮᱞ ᱛᱮ ᱦᱟᱱᱟ ᱯᱩᱨᱤᱭᱮᱱᱟ᱾ ᱱᱚᱣᱟ ᱢᱩᱦᱤᱢ ᱟᱨ ᱵᱮᱵᱟᱹᱲᱤᱡ ᱜᱷᱚᱴᱚᱱ ᱫᱚ ᱜᱷᱚᱴᱚᱱᱟᱣ ᱟᱠᱟᱱᱟ ᱱᱚᱫᱤᱭᱟ ᱡᱮᱞᱟ ᱨᱮᱱᱟᱜ 5 ᱱᱚᱢᱵᱚᱨ ᱠᱚᱞᱞᱟᱱᱤ ᱟᱛᱩ ᱨᱮ, ᱡᱟᱦᱟᱸ ᱫᱚ ᱥᱟᱹᱨᱤᱜᱮ ᱟᱹᱰᱤ ᱵᱚᱛᱚᱨ ᱫᱷᱟᱫᱚᱥᱟᱱ ᱠᱟᱛᱷᱟ ᱠᱟᱱᱟ᱾ ᱟᱫᱚ ᱛᱟᱭᱚᱢ ᱫᱟᱨᱟᱢ ᱜᱚᱴᱟᱜᱩᱴᱤ ᱞᱮᱠᱟᱛᱮ ᱵᱟᱰᱟᱭ ᱧᱟᱢ ᱮᱱᱟ ᱡᱮ ᱩᱱᱤ ᱛᱤᱨᱞᱟᱹ ᱦᱚᱯᱚᱱ ᱫᱚ ᱥᱳᱢᱵᱟᱨᱤ ᱦᱮᱢᱵᱨᱚᱢ ᱧᱩᱛᱩᱢᱟᱱ ᱢᱤᱫ ᱵᱟᱹᱦᱩ ᱠᱩᱲᱤ ᱛᱟᱦᱮᱸ ᱠᱟᱱᱟ᱾ ᱥᱟᱶᱛᱮ ᱟᱨᱦᱚᱸ ᱱᱚᱣᱟ ᱠᱟᱛᱷᱟ ᱦᱚᱸ ᱵᱟᱰᱟᱭ ᱧᱟᱢ ᱮᱱᱟ ᱡᱮ ᱠᱟᱛᱷᱟᱱ ᱩᱱᱤ ᱛᱤᱨᱞᱟᱹ ᱦᱚᱯᱚᱱ ᱫᱚ, ᱢᱮᱱᱮᱫ ᱥᱳᱢᱵᱟᱨᱤ ᱦᱮᱢᱵᱨᱚᱢ ᱢᱟᱹᱱᱤᱡ ᱫᱚ ᱢᱤᱫ ᱚᱠᱛᱚ ᱥᱤᱫᱩ ᱠᱟᱹᱱᱦᱩ ᱚᱯᱮᱨᱟ ᱨᱤᱱᱤᱡ ᱧᱩᱛᱩᱢᱟᱱ ᱱᱟᱭᱤᱠᱟᱭ ᱛᱟᱦᱮᱸ ᱠᱟᱱᱟ᱾ ᱡᱟᱱᱠᱟᱨ ᱚᱱᱩᱥᱟᱨ ᱞᱮᱛᱟᱲ ᱜᱮ ᱪᱮᱛᱟ 5 ᱥᱮᱨᱢᱟ ᱞᱮᱠᱟ ᱱᱚᱣᱟ ᱡᱟᱛᱨᱟ ᱯᱟᱞᱟ ᱥᱟᱞᱟᱜ ᱡᱚᱯᱲᱟᱣ ᱮ ᱛᱟᱦᱮᱸ ᱠᱟᱱᱟ᱾ ᱟᱨ ᱜᱚᱴᱟ ᱵᱷᱟᱨᱚᱛ ᱡᱟᱠᱟᱛ ᱡᱟᱛᱨᱟ ᱡᱚᱜᱚᱛ ᱨᱮ ᱠᱩᱭᱞᱤ ᱢᱮᱱᱛᱮ ᱠᱚ ᱪᱤᱱᱦᱟᱹᱣ ᱮ ᱠᱟᱱ ᱛᱟᱦᱮᱸ ᱡᱚᱜ᱾ ᱛᱚ ᱵᱚᱭᱦᱟ ᱢᱤᱥᱤ ᱠᱚ, ᱱᱤᱛᱚᱜ ᱫᱚᱵᱚᱱ ᱠᱟᱛᱷᱟ ᱞᱮᱜᱮ ᱪᱮᱫ ᱞᱮᱠᱟᱨᱮ ᱱᱚᱣᱟ ᱱᱤᱨᱢᱟᱭᱟ ᱜᱷᱚᱴᱚᱱ ᱫᱚ ᱟᱡ ᱥᱟᱶ ᱜᱷᱚᱴᱟᱣ ᱮᱱᱟ᱾ ᱡᱟᱱᱠᱟᱨ ᱚᱱᱩᱥᱟᱨ ᱟᱛᱩ ᱦᱚᱲᱟᱜ ᱠᱟᱛᱷᱟ ᱞᱮᱠᱟᱛᱮ ᱵᱟᱰᱟᱭ ᱟᱠᱟᱱᱟ ᱡᱮ ᱮᱱ ᱦᱤᱞᱳᱜ, ᱢᱮᱱᱮᱫ 27 ᱢᱮ, ᱦᱩᱰᱩᱨ ᱵᱤᱡᱽᱞᱤ ᱥᱟᱶ ᱱᱟᱥᱮ ᱱᱟᱥᱮ ᱫᱟᱜ ᱮ ᱛᱟᱦᱮᱸ ᱠᱟᱱᱟ᱾ ᱟᱫᱚ ᱩᱱ ᱡᱚᱠᱷᱟᱡ 7 ᱴᱟᱲᱟᱝ ᱚᱠᱛᱚ ᱥᱳᱢᱵᱟᱨᱤ ᱦᱮᱢᱵᱨᱚᱢ ᱢᱟᱹᱱᱤᱡ ᱫᱚ ᱟᱠᱚᱣᱟᱜ ᱱᱟᱹᱲᱭᱟᱹ ᱫᱟᱨᱮ ᱯᱷᱮᱰᱟᱛ ᱠᱷᱚᱱ ᱢᱮᱨᱚᱢ ᱥᱤᱢ ᱠᱚ ᱚᱲᱟᱜ ᱛᱮ ᱟᱫᱮᱨᱮᱫ ᱠᱚ ᱛᱟᱦᱮᱸ ᱡᱚᱜ᱾ ᱩᱱ ᱚᱠᱛᱚ ᱚᱱᱟ ᱱᱟᱹᱲᱭᱟᱹ ᱫᱟᱨᱮ ᱪᱮᱛᱟᱱ ᱨᱮ ᱪᱮᱴᱮᱨ ᱥᱮᱸᱜᱮᱞ ᱧᱩᱨ ᱮᱱᱟ ᱟᱨ ᱚᱱᱟ ᱛᱟᱨᱟᱥ ᱮᱞᱟᱝ ᱛᱮ ᱯᱮᱴᱮᱨ ᱥᱤᱢ ᱵᱩᱥᱟᱹᱜ ᱞᱮᱠᱟ ᱚᱛ ᱨᱮᱭ ᱞᱩᱴᱩᱯᱩᱴᱩᱭᱮᱱᱟ᱾ ᱟᱫᱚ ᱛᱟᱭᱚᱢ ᱫᱟᱨᱟᱢ ᱡᱤᱢᱤᱱ ᱦᱚᱥᱯᱤᱴᱟᱞ ᱛᱮᱠᱚ ᱤᱫᱤᱭᱮ ᱠᱟᱱ ᱛᱟᱦᱮᱸ ᱡᱚᱜ, ᱩᱱᱤ ᱫᱚ ᱦᱚᱨ ᱨᱮᱜᱮᱭ ᱟᱸᱡᱮᱫ ᱮᱱᱟ᱾ ᱟᱯᱮ ᱯᱮ ᱧᱮᱞ ᱧᱟᱢᱮᱫ ᱛᱟᱵᱚᱱᱟ ᱪᱮᱫ ᱞᱮᱠᱟ ᱫᱷᱟᱨᱟ ᱱᱚᱣᱟ ᱱᱟᱹᱲᱭᱟᱹ ᱫᱟᱨᱮ ᱥᱟᱠᱟᱢ ᱪᱮᱴᱮᱨ ᱥᱮᱸᱜᱮᱞ ᱛᱮ ᱞᱚ ᱯᱩᱸᱰ ᱟᱠᱟᱱᱟ᱾ ᱛᱚ ᱵᱚᱭᱦᱟ ᱠᱚ, ᱱᱤᱛᱚᱜ ᱫᱚᱵᱚᱱ ᱠᱟᱛᱷᱟ ᱞᱮᱜᱮ ᱚᱱᱮᱧ ᱢᱮᱱ ᱞᱮᱫ ᱢᱮᱥᱮᱡᱽ ᱨᱮᱭᱟᱜ ᱠᱟᱛᱷᱟ᱾ ᱢᱮᱥᱮᱡᱽ ᱫᱚ ᱦᱩᱭᱩᱜ ᱠᱟᱱᱟ ᱵᱚᱭᱦᱟ, ᱟᱵᱚ ᱪᱮᱫ ᱞᱮᱠᱟᱨᱮ ᱱᱚᱣᱟ ᱪᱮᱴᱮᱨ ᱵᱤᱡᱽᱞᱤ ᱠᱷᱚᱱ ᱵᱟᱧᱪᱟᱣ ᱵᱚᱱ ᱛᱟᱦᱮᱸ ᱫᱟᱲᱮᱭᱟᱜᱼᱟ᱾ ᱥᱟᱹᱨᱤ ᱠᱟᱛᱷᱟ ᱫᱚ ᱯᱨᱚᱠᱨᱤᱛᱤᱭᱟᱜ ᱨᱟᱹᱜᱤ ᱟᱹᱲᱤᱥ ᱡᱟᱹᱨᱤ ᱠᱷᱚᱱ ᱫᱚ ᱚᱦᱚ ᱜᱮᱵᱚᱱ ᱵᱟᱧᱪᱟᱣ ᱫᱟᱲᱮ ᱠᱮᱭᱟ ᱟᱵᱚ ᱫᱷᱟᱹᱨᱛᱤ ᱨᱤᱱ ᱡᱤᱵᱽ ᱡᱤᱭᱟᱹᱞᱤ ᱠᱚᱫᱚ᱾ ᱛᱚᱵᱮ ᱠᱤᱪᱷᱤ ᱠᱤᱪᱷᱤ ᱯᱚᱱᱛᱷᱟ ᱢᱟᱱᱟᱣ ᱵᱟᱛᱟᱣ ᱠᱟᱛᱮ ᱵᱚᱱ ᱪᱟᱞᱟᱣ ᱞᱮᱱᱠᱷᱟᱱ ᱪᱟᱸᱫᱚ ᱵᱚᱸᱜᱟᱣᱟᱜ ᱥᱚᱝᱥᱮᱨ ᱪᱟᱣᱞᱮ ᱫᱚᱵᱚᱱ ᱡᱚᱢ ᱪᱟᱵᱟ ᱤᱫᱤ ᱠᱮᱜᱮᱭᱟ᱾ ᱛᱚ ᱫᱮᱞᱟ ᱚᱱᱟ ᱯᱚᱱᱛᱷᱟ ᱠᱚᱫᱚ ᱵᱚᱱ ᱵᱟᱰᱟᱭᱟᱱ ᱜᱮ᱾ ᱯᱚᱱᱛᱷᱟ ᱱᱟᱢᱵᱟᱨ 1, ᱦᱩᱰᱩᱨ ᱵᱤᱡᱽᱞᱤ ᱦᱚᱭ ᱫᱟᱜ ᱥᱮᱴᱮᱨ ᱞᱟᱦᱟᱨᱮ ᱚᱲᱟᱜ ᱨᱮᱱᱟᱜ ᱤᱞᱮᱠᱴᱨᱤᱠ ᱥᱩᱭᱤᱪ ᱵᱚᱱᱫ ᱠᱟᱛᱮ ᱥᱟᱱᱟᱢ ᱞᱮᱠᱟᱱ ᱯᱞᱟᱜᱽ ᱯᱤᱱ ᱠᱚ ᱨᱟᱲᱟ ᱫᱚᱦᱚ ᱠᱟᱜ ᱛᱟᱵᱚᱱ ᱯᱮ᱾ ᱯᱚᱱᱛᱷᱟ ᱱᱟᱢᱵᱟᱨ 2, ᱦᱩᱰᱩᱨ ᱵᱤᱡᱽᱞᱤ ᱚᱠᱛᱚ ᱚᱲᱟᱜ ᱵᱟᱦᱨᱮ ᱠᱚᱨᱮ ᱢᱳᱵᱟᱭᱤᱞ ᱛᱮ ᱟᱞᱚᱵᱚᱱ ᱛᱷᱩᱛᱤ ᱰᱤᱸᱜᱚᱨ ᱵᱟᱲᱟᱭ ᱢᱟ᱾ ᱯᱚᱱᱛᱷᱟ ᱱᱟᱢᱵᱟᱨ 3, ᱦᱩᱰᱩᱨ ᱵᱤᱡᱽᱞᱤ ᱦᱚᱭ ᱫᱟᱜ ᱚᱠᱛᱚ ᱫᱟᱨᱮ ᱯᱷᱮᱰᱟᱛ ᱨᱮ ᱟᱥᱚᱠᱟᱭᱛᱮ ᱟᱞᱚᱯᱮ ᱛᱟᱦᱮᱱ ᱛᱟᱵᱚᱱᱟ᱾ ᱯᱚᱱᱛᱷᱟ ᱱᱟᱢᱵᱟᱨ 4, ᱦᱩᱰᱩᱨ ᱵᱤᱡᱽᱞᱤ ᱦᱚᱭ ᱫᱟᱜ ᱚᱠᱛᱚ ᱴᱤᱲ ᱛᱮ ᱵᱮᱱᱟᱣᱟᱱ ᱚᱲᱟᱜ ᱠᱷᱚᱱ ᱥᱟᱦᱟ ᱨᱮᱵᱚᱱ ᱛᱟᱦᱮᱱ ᱢᱟ᱾ ᱯᱚᱱᱛᱷᱟ ᱱᱟᱢᱵᱟᱨ 5, ᱦᱩᱰᱩᱨ ᱵᱤᱡᱽᱞᱤ ᱚᱠᱛᱚ ᱫᱟᱜ ᱞᱩ ᱜᱷᱟᱴ, ᱛᱩᱯᱩᱱ ᱜᱷᱟᱴ ᱟᱨ ᱯᱮᱴᱮᱨ ᱠᱩᱸᱭ ᱫᱟᱜ ᱜᱷᱟᱴ ᱨᱮ ᱟᱞᱚᱵᱚᱱ ᱛᱟᱦᱮᱱ ᱢᱟ᱾ ᱚᱱᱟ ᱥᱟᱶᱛᱮ ᱩᱱ ᱡᱚᱦᱟᱜ ᱡᱟᱦᱟᱸ ᱞᱮᱠᱟᱱᱟᱜ ᱫᱟᱹᱦᱱᱟᱹ ᱫᱩᱠᱢᱟᱹ ᱠᱚ ᱟᱞᱚ ᱟᱛᱚᱵᱚᱱ ᱢᱟ᱾ ᱯᱚᱱᱛᱷᱟ ᱱᱚᱢᱵᱚᱨ 6, ᱦᱩᱰᱩᱨ ᱵᱤᱡᱽᱞᱤ ᱚᱠᱛᱚ ᱚᱲᱟᱜ ᱨᱮᱱᱟᱜ ᱡᱷᱚᱨᱠᱟ ᱫᱩᱣᱟᱹᱨ ᱥᱩᱨ ᱨᱮ ᱟᱞᱚᱵᱚᱱ ᱛᱟᱦᱮᱱ ᱢᱟ᱾ ᱥᱟᱶᱛᱮ ᱩᱱ ᱚᱠᱛᱚ ᱢᱮᱴᱟᱞ ᱛᱮ ᱵᱮᱱᱟᱣᱟᱱ ᱡᱟᱦᱟᱱᱟᱜ ᱡᱤᱱᱤᱥ ᱠᱚ ᱟᱞᱚᱵᱚᱱ ᱥᱟᱵ ᱢᱟ, ᱡᱮᱞᱮᱠᱟ ᱛᱷᱟᱹᱨᱤ, ᱵᱟᱹᱴᱤ, ᱜᱤᱞᱟᱹᱥ, ᱥᱤᱲᱤ ᱨᱮᱱᱟᱜ ᱨᱮᱞᱤᱝ, ᱟᱨᱦᱚᱸ ᱟᱭᱢᱟ ᱮᱢᱟᱱ ᱠᱚ ᱡᱤᱱᱤᱥ᱾ ᱯᱚᱱᱛᱷᱟ ᱱᱟᱢᱵᱟᱨ 7, ᱦᱩᱰᱩᱨ ᱵᱤᱡᱽᱞᱤ ᱚᱠᱛᱚ ᱜᱟᱹᱰᱤ ᱜᱷᱚᱲᱟ ᱠᱚᱨᱮ ᱢᱮᱱᱟᱜ ᱵᱚᱱ ᱠᱷᱟᱱ ᱚᱸᱰᱮ ᱜᱮᱵᱚᱱ ᱛᱟᱦᱮᱱ ᱢᱟ᱾ ᱛᱚᱵᱮ ᱜᱟᱹᱰᱤ ᱨᱮᱭᱟᱜ ᱢᱤᱫᱴᱟᱝ ᱡᱷᱚᱨᱠᱟ ᱠᱟᱸᱪ ᱫᱚ ᱡᱷᱤᱡ ᱫᱚᱦᱚ ᱠᱟᱜ ᱛᱟᱵᱚᱱ ᱯᱮ᱾ ᱯᱚᱱᱛᱷᱟ ᱱᱟᱢᱵᱟᱨ 8, ᱦᱩᱰᱩᱨ ᱵᱤᱡᱽᱞᱤ ᱵᱩᱡᱷᱟᱹᱣ ᱚᱠᱛᱚ ᱟᱥᱚᱠᱟᱭᱛᱮ ᱪᱷᱟᱫᱽ ᱪᱮᱛᱟᱱ ᱨᱮᱫᱚ ᱟᱞᱚᱵᱚᱱ ᱛᱟᱦᱮᱱ ᱢᱟ᱾ ᱯᱚᱱᱛᱷᱟ ᱱᱟᱢᱵᱟᱨ 9, ᱦᱩᱰᱩᱨ ᱵᱤᱡᱽᱞᱤ ᱚᱠᱛᱚ ᱯᱷᱟᱸᱠᱟ ᱯᱩᱲᱤᱭᱟᱹ ᱰᱟᱹᱦᱤ ᱠᱚᱨᱮ ᱟᱥᱚᱠᱟᱭᱛᱮ ᱟᱞᱚᱯᱮ ᱛᱟᱦᱮᱱ ᱛᱟᱵᱚᱱᱟ᱾ ᱟᱨ ᱡᱩᱫᱤ ᱥᱚᱯᱮ ᱛᱟᱦᱮᱸᱭᱮᱱ ᱜᱮᱭᱟ, ᱮᱱᱠᱷᱟᱱ ᱵᱤᱡᱽᱞᱤ ᱢᱟᱞᱠᱟᱣ ᱧᱮᱞ ᱛᱟᱨᱟ ᱜᱮ ᱞᱩᱛᱩᱨ ᱵᱮᱫ ᱠᱟᱛᱮ ᱫᱩᱲᱩᱵ ᱯᱷᱮᱰᱚᱜ ᱛᱟᱵᱚᱱ ᱯᱮ᱾ ᱯᱚᱱᱛᱷᱟ ᱱᱟᱢᱵᱟᱨ 10, ᱪᱮᱴᱮᱨ ᱧᱩᱨᱛᱮ ᱵᱟᱡᱟᱣᱟᱱ ᱦᱚᱲ ᱠᱚᱫᱚ ᱩᱥᱟᱹᱨᱟ ᱦᱚᱥᱯᱤᱴᱟᱞ ᱛᱮ ᱤᱫᱤ ᱠᱚ ᱛᱟᱵᱚᱱ ᱯᱮ᱾ ᱛᱚ ᱵᱚᱭᱦᱟ ᱢᱤᱥᱤ ᱠᱚ, ᱟᱯᱮᱭᱟᱜ ᱦᱚᱲᱢᱚ ᱡᱤᱣᱤ ᱱᱟᱯᱟᱭ ᱛᱟᱦᱮᱱ ᱟᱸᱥᱛᱮ ᱱᱚᱣᱟ ᱫᱟᱢᱟᱱ ᱢᱮᱥᱮᱡᱽ ᱟᱯᱮ ᱠᱚ ᱛᱟᱞᱟᱨᱮ ᱯᱟᱥᱱᱟᱣ ᱦᱩᱭᱮᱱᱟ᱾ ᱟᱫᱚ ᱪᱮᱫ ᱞᱮᱠᱟ ᱯᱮ ᱵᱩᱡᱷᱟᱹᱣ ᱠᱮᱜᱼᱟ ᱱᱚᱣᱟ ᱢᱮᱥᱮᱡᱽ, ᱠᱚᱢᱮᱱᱴ ᱨᱮ ᱚᱞ ᱛᱟᱵᱚᱱ ᱯᱮ᱾ ᱟᱨ ᱱᱟᱯᱟᱭ ᱡᱩᱫᱤ ᱯᱮ ᱟᱹᱭᱠᱟᱹᱣ ᱟᱠᱟᱫ ᱠᱷᱟᱱ, ᱞᱟᱭᱤᱠ ᱵᱟᱴᱚᱱ ᱫᱚ ᱪᱟᱯᱟᱣ ᱦᱚᱴᱚ ᱠᱟᱜ ᱯᱮ᱾ ᱛᱚ ᱢᱟ ᱮᱱᱠᱷᱟᱱ ᱥᱟᱱᱟᱢ ᱠᱚ ᱥᱟᱶᱛᱮ ᱨᱮ ᱛᱟᱦᱮᱱ ᱛᱟᱵᱚᱱ ᱯᱮ᱾ ᱡᱚᱦᱟᱨ᱾